ᱡᱚᱛᱚ ᱦᱚᱲ ᱡᱚᱦᱟᱨ, ᱵᱞᱚᱜ ᱨᱮ ᱡᱚᱦᱟᱨ᱾ ᱚᱠᱟ ᱨᱮ ᱢᱮᱱᱟᱜ ᱞᱮᱭᱟ? ᱱᱤᱭᱟᱹ ᱫᱚ ᱯᱩᱞ ᱠᱟᱱᱟ᱾ ᱪᱮᱫ ᱨᱮ ᱦᱮᱱᱟᱜ ᱞᱮᱭᱟ? ᱡᱚᱛᱚ ᱦᱚᱲ ᱡᱚᱦᱟᱨ ᱜᱮ᱾ ᱡᱚᱛᱚ ᱦᱚᱲ ᱡᱚᱦᱟᱨ ᱜᱮ᱾ ᱜᱤᱛᱤᱡ ᱠᱟᱹᱱᱟᱹᱧ᱾ ᱟᱫᱚ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱵᱮᱨᱮᱫ ᱢᱮ, ᱵᱮᱨᱮᱫ ᱢᱮ᱾ ᱨᱤᱭᱮᱠᱥᱚᱱ ᱵᱷᱤᱰᱤᱭᱳ ᱜᱮ ᱠᱚ ᱦᱚᱨᱚᱜ ᱠᱮᱫᱟ ᱡᱚᱛᱚ ᱦᱚᱲ᱾ ᱡᱚᱛᱚ ᱦᱚᱨᱚᱜ ᱠᱮᱫᱟ ᱠᱚ ᱡᱚᱛᱚ ᱦᱚᱲ᱾ ᱡᱚᱦᱟᱨ ᱜᱮ, ᱞᱟᱭᱤᱠ ᱥᱟᱵᱥᱠᱨᱟᱭᱤᱵ ᱛᱟᱞᱮ ᱯᱮ᱾ ᱞᱟᱭᱤᱠ ᱠᱚ ᱥᱟᱵᱥᱠᱨᱟᱭᱤᱵ ᱛᱟᱞᱮ ᱯᱮ, ᱪᱮᱱᱮᱞ ᱠᱚ ᱥᱟᱵᱥᱠᱨᱟᱭᱤᱵ ᱛᱟᱞᱮ ᱯᱮ᱾ ᱦᱩᱭᱱᱟ, ᱵᱚᱴᱚᱱ ᱫᱟᱵᱟᱣ ᱯᱮ᱾ ᱦᱮᱸ? ᱜᱷᱟᱱᱴᱤ ᱵᱚᱴᱚᱱ ᱫᱟᱵᱟᱣ ᱯᱮ᱾ ᱜᱷᱟᱱᱴᱤ ᱵᱚᱴᱚᱱ ᱫᱟᱞᱟ᱾ ᱩᱱᱤ ᱡᱚᱨᱚᱜ ᱠᱟᱱ ᱛᱟᱢ᱾ ᱩᱱᱤ ᱡᱚᱨᱚᱜ ᱠᱟᱱ ᱛᱟᱢ ᱜᱚᱥᱤᱝ ᱠᱟᱢᱯᱚᱡ᱾ ᱟᱞᱮ ᱫᱚᱞᱮ ᱥᱮᱨᱮᱧ ᱮᱫᱟ᱾ ᱟᱨ ᱚᱱᱠᱟᱭ ᱢᱮ, ᱚᱱᱠᱟᱭ ᱢᱮ᱾ ᱚᱱᱠᱟᱭ ᱢᱮ᱾ ᱟᱞᱮ ᱫᱚ ᱯᱷᱩᱞ ᱜᱟᱰᱟ ᱥᱮᱫ ᱨᱮ ᱢᱮᱱᱟᱜ ᱞᱮᱭᱟ᱾ ᱟᱞᱮ ᱟᱹᱛᱩ ᱫᱚ ᱱᱚᱜᱼᱚᱭ ᱱᱤᱝᱠᱟ᱾ ᱟᱞᱮ ᱫᱚ ᱯᱷᱩᱞ ᱜᱟᱰᱟ ᱥᱮᱫ ᱜᱮᱭᱟ᱾ ᱟᱞᱮ ᱫᱚ ᱵᱤᱨ ᱜᱟᱡᱟᱲ ᱠᱷᱚᱱ ᱞᱮ ᱦᱮᱡ ᱟᱠᱟᱱᱟᱞᱮ᱾ ᱟᱨ ᱚᱱᱠᱟ ᱫᱚ ᱠᱷᱮᱛ ᱠᱤ ᱦᱩᱲᱩ ᱠᱚᱦᱚᱸ ᱵᱟᱞᱮ ᱨᱚᱦᱚᱭ ᱠᱟᱫᱟ᱾ ᱦᱩᱲᱩ ᱠᱚᱦᱚᱸ ᱵᱟᱞᱮ ᱨᱚᱦᱚᱭ ᱠᱟᱫᱟ᱾ ᱡᱚᱱᱰᱨᱟ ᱠᱚᱦᱚᱸ ᱵᱟᱞᱮ ᱨᱚᱦᱚᱭ ᱠᱟᱫᱟ᱾ ᱨᱟᱦᱮᱲ ᱠᱚᱦᱚᱸ ᱵᱟᱞᱮ ᱨᱚᱦᱚᱭ ᱠᱟᱫᱟ᱾ ᱟᱨ ᱫᱟᱜ ᱦᱚᱸ ᱵᱟᱹᱱᱩᱜᱼᱟ᱾ ᱫᱟᱜ ᱦᱚᱸ ᱵᱟᱹᱱᱩᱜ ᱛᱟᱞᱮᱭᱟ᱾ ᱚᱱᱟ ᱢᱟ ᱟᱸᱡᱮᱫ ᱪᱟᱵᱟᱭᱮᱱᱟ᱾ ᱫᱟᱜ ᱫᱚ ᱦᱮᱱᱟᱜ ᱜᱮᱭᱟ᱾ ᱟᱨ ᱚᱱᱠᱟᱱᱟᱜ ᱫᱟᱜ ᱥᱮᱫ ᱞᱟᱹᱜᱤᱫ ᱫᱟᱜ ᱦᱚᱸ ᱵᱟᱹᱱᱩᱜᱼᱟ᱾ ᱫᱟᱜ ᱥᱮᱫ ᱞᱟᱹᱜᱤᱫ ᱫᱟᱜ ᱦᱚᱸ ᱦᱮᱱᱟᱜᱼᱟ᱾ ᱫᱟᱜ ᱦᱚᱸ ᱦᱮᱱᱟᱜᱼᱟ᱾ ᱠᱟᱱᱟᱞᱮ, ᱟᱹᱨᱩᱵ ᱥᱟᱯᱷᱟ ᱵᱟᱞᱮ ᱟᱹᱨᱩᱵ ᱥᱟᱯᱷᱟ ᱫᱟᱲᱮᱭᱟᱜ ᱠᱟᱱᱟ ᱠᱟᱱᱟ᱾ ᱟᱹᱨᱩᱵ ᱥᱟᱯᱷᱟ ᱵᱟᱞᱮ ᱟᱹᱨᱩᱵ ᱥᱟᱯᱷᱟ ᱫᱟᱲᱮᱭᱟᱜ ᱠᱟᱱᱟ᱾ ᱫᱟᱜ ᱫᱚ ᱦᱮᱱᱟᱜ ᱜᱮᱭᱟ᱾ ᱜᱤᱫᱽᱨᱟᱹ ᱠᱟᱱᱟᱞᱮ ᱚᱱᱠᱟ ᱢᱮ, ᱠᱟᱹᱴᱤᱡ ᱜᱤᱫᱽᱨᱟᱹ᱾ ᱠᱟᱹᱴᱤᱡ ᱠᱟᱱᱟᱞᱮ, ᱦᱳᱭ᱾ ᱠᱟᱹᱴᱤᱡ ᱜᱤᱫᱽᱨᱟᱹ ᱠᱟᱱᱟᱞᱮ᱾ ᱜᱤᱛᱤᱡ ᱠᱟᱱᱟ᱾ ᱠᱟᱹᱴᱤᱡ ᱜᱤᱫᱽᱨᱟᱹ, ᱠᱟᱹᱴᱤᱡ ᱜᱤᱫᱽᱨᱟᱹ᱾ ᱭᱟ᱾ ᱠᱚᱸᱰᱟ ᱫᱚ ᱛᱟᱣᱟ ᱠᱚ ᱟᱭ ᱠᱚ ᱵᱷᱤᱰᱤᱭᱳ ᱞᱮ ᱵᱮᱱᱟᱣ ᱫᱟ, ᱠᱟᱨᱟᱛᱷᱟ, ᱠᱟᱨᱟᱛᱷᱟ ᱞᱮ᱾ ᱵᱚᱰᱤᱜᱟᱨᱰ ᱠᱚ ᱢᱮ, ᱵᱚᱰᱤᱜᱟᱨᱰ ᱯᱟᱦᱞᱣᱟᱱ, ᱯᱟᱦᱞᱣᱟᱱ᱾ ᱯᱟᱦᱞᱣᱟᱱ, ᱯᱟᱦᱞᱣᱟᱱ ᱛᱚ ᱢᱟᱨᱟ ᱫᱤᱭᱟ᱾ ᱟᱭ, ᱯᱟᱦᱞᱣᱟᱱ ᱩᱴᱷ ᱜᱟᱭᱟ᱾